ᱦᱟᱭ, ᱦᱮᱞᱳ, ᱥᱟᱱᱟᱢ ᱠᱚ ᱡᱚᱦᱟᱨ ᱜᱮ᱾ ᱤᱧ ᱟᱨᱦᱚᱸ ᱛᱮᱦᱮᱧ ᱟᱨ ᱢᱤᱫᱴᱤᱡ ᱱᱟᱣᱟ ᱵᱞᱚᱜ ᱨᱮ᱾ ᱱᱤᱛᱚᱜ ᱢᱤᱫᱴᱤᱡ ᱱᱚᱛᱮᱱᱟᱜ ᱪᱟᱥ ᱤᱧ ᱫᱮᱠᱷᱟᱣ ᱟᱯᱮᱭᱟ᱾ ᱟᱫᱟ, ᱱᱚᱣᱟ ᱡᱟᱦᱟᱸ ᱵᱚᱱ ᱧᱮᱞᱮᱫᱼᱟ, ᱱᱚᱜᱼᱚ ᱱᱟ ᱫᱚ ᱱᱟᱦᱟᱜ, ᱱᱚᱣᱟ ᱫᱚ ᱟᱫᱟ ᱠᱚ ᱪᱟᱥ ᱟᱠᱟᱫᱼᱟ᱾ ᱟᱫᱟ ᱠᱚ ᱪᱟᱥ ᱟᱠᱟᱫᱼᱟ᱾ ᱦᱮᱞᱮ ᱱᱚᱰᱮ ᱫᱚ ᱟᱫᱚ ᱦᱩᱰᱤᱧ ᱫᱷᱟᱨᱟ ᱜᱮᱠᱚ ᱪᱟᱥ ᱟᱠᱟᱫᱼᱟ, ᱟᱹᱰᱤ ᱥᱮᱬᱟ ᱵᱟᱠᱚ ᱪᱟᱥ ᱟᱠᱟᱫᱼᱟ, ᱡᱮᱦᱮᱛᱩ ᱱᱚᱣᱟ ᱫᱚ ᱵᱟᱡᱟᱨ ᱛᱟᱞᱟ ᱨᱮ ᱢᱮᱱᱟᱜᱼᱟ᱾ ᱵᱟᱡᱟᱨ ᱛᱟᱞᱟ ᱨᱮ ᱢᱟᱱᱮ ᱫᱚ ᱛᱟᱞᱟ ᱨᱮᱫᱚ ᱵᱟᱝ, ᱠᱟᱹᱴᱤᱡ ᱢᱤᱫ ᱥᱟᱦᱟ ᱨᱮᱜᱮ ᱫᱚ, ᱦᱮᱞᱮ ᱦᱟᱱᱛᱮ ᱱᱟᱛᱮ ᱜᱚᱴᱟ ᱚᱲᱟᱜ ᱢᱮᱱᱟᱜᱼᱟ᱾ ᱚᱲᱟᱜ ᱛᱟᱞᱟ ᱨᱮ ᱱᱚᱣᱟ ᱫᱚ ᱢᱮᱱᱟᱜᱼᱟ᱾ ᱚᱲᱟᱜ ᱛᱟᱞᱟ ᱨᱮ ᱢᱮᱱᱟᱜ ᱠᱷᱟᱹᱛᱤᱨ ᱛᱮ ᱦᱩᱰᱤᱧ ᱦᱩᱰᱤᱧ ᱠᱚ ᱪᱟᱥ ᱟᱠᱟᱫ, ᱠᱤᱱᱛᱩ ᱱᱚᱛᱮᱱᱟᱜ ᱫᱚ ᱪᱟᱥ ᱫᱚ ᱦᱩᱭᱩᱜ ᱠᱟᱱᱟ ᱱᱚᱜᱼᱚ ᱱᱚᱝᱠᱟ᱾ ᱟᱫᱟ ᱠᱚ ᱪᱮᱫ ᱞᱮᱠᱟ ᱢᱮᱱᱟᱜᱼᱟ, ᱧᱮᱞ ᱧᱚᱜ ᱯᱮ᱾ ᱟᱨ ᱱᱚᱰᱮ ᱢᱮᱱᱟᱭ ᱛᱚ, ᱩᱱᱤ ᱦᱚᱲ ᱠᱩᱞᱤᱭᱮᱭᱟ ᱫᱚ, ᱠᱩᱞᱤᱭᱮ ᱠᱷᱟᱱᱮᱢ ᱠᱟᱛᱷᱟ ᱵᱟᱭ ᱯᱚᱴᱟᱣᱟ᱾ ᱢᱟᱱᱮ ᱠᱟᱛᱷᱟ ᱱᱩᱠᱩ ᱟᱯᱱᱟᱨ ᱢᱤᱫ ᱞᱮᱠᱟᱢ ᱢᱮᱱᱟ, ᱟᱠᱚ ᱢᱤᱫ ᱞᱮᱠᱟ, ᱚᱱᱟ ᱵᱟᱭ ᱥᱩᱢᱡᱷᱟᱹᱣᱟ᱾ ᱟᱠᱚᱣᱟᱜ ᱥᱩᱢᱡᱷᱟᱹᱣ ᱦᱚᱸ ᱠᱟᱹᱴᱤᱡ ᱩᱱᱟᱹᱜ ᱵᱟᱢ ᱤᱭᱟᱹ ᱜᱚᱫᱚᱜᱼᱟ᱾ ᱛᱚᱵᱮ ᱨᱮᱦᱚᱸ ᱦᱟᱯᱮ ᱞᱤᱧ ᱠᱩᱞᱤ ᱞᱮᱜᱟᱭ ᱠᱟᱱᱟ, ᱤᱭᱟᱹ ᱨᱮ ᱛᱤᱱᱟᱹᱜ ᱰᱷᱮᱨ ᱱᱚᱰᱮ ᱠᱷᱚᱱᱟᱜ ᱠᱚ ᱚᱰᱚᱠ ᱟᱠᱟᱜᱼᱟ᱾ କେତେ ଅଦା ହେଲା ଏଠୁ ମାଉସୀ? ମାତ୍ର 1 କୁଇଣ୍ଟାଲ? ଏତେ କମ୍? ହଉ ଯେ ଏତ୍କିରେ ଆହୁରି 1 କୁଇଣ୍ଟାଲ ତ ବହୁତ ନି ଏତ୍କିରେ। ଆରେ ଏଟା କେବେ ବାହାରିବ? ଓ, ଏବେ ଆଉ କାଢ଼ିବାର ନାହିଁ? ଆଉ ପାଣି? ᱦᱚᱸ᱾ ᱚ ᱦᱚᱸ᱾ ᱢᱟᱱᱮ ᱟᱹᱠᱤᱱᱟᱜ ᱢᱮᱱ ᱫᱚ ᱱᱤᱛᱚᱜ ᱫᱚ ᱟᱨ ᱫᱟᱜ ᱵᱟᱝ ᱨᱮᱦᱚᱸ ᱱᱚᱣᱟ ᱫᱚ ᱱᱤᱝᱠᱟᱹ ᱜᱮ ᱯᱟᱨᱚᱢᱚᱜᱼᱟ᱾ ᱟᱨ ᱱᱚᱣᱟ ᱫᱚ ᱵᱟᱭ ᱞᱟᱹᱠᱛᱤᱭᱟᱱᱟ ᱱᱤᱛᱚᱜ ᱫᱚ ᱱᱟᱦᱟᱜ ᱫᱟᱜ ᱫᱚ᱾ ᱱᱩᱠᱩ ᱫᱚ ᱮᱱ ᱨᱮᱦᱚᱸ ᱠᱟᱹᱴᱤᱡ ᱪᱮᱨᱦᱟ ᱧᱚᱜ ᱜᱮᱭᱟ ᱱᱚᱣᱟ ᱠᱚᱫᱚ᱾ ଏବେ ପରା 40-50 ଚାଲିଛି। ହେଁ? ଆଉ ତୁମେ ବିକଲା ବେଳେ? 30, 20 ଟଙ୍କା ଲସ୍ ᱟᱨ 1 କେଜିରେ। ᱦᱚᱸ᱾ ᱠᱤᱪᱷᱩ ᱫᱤᱱ ᱢᱟᱲᱟᱝ ᱠᱤᱱ ᱟᱹᱠᱷᱨᱤᱧ ᱠᱮᱜᱼᱟ ᱠᱤᱱ 30 ᱴᱟᱠᱟ ᱠᱤᱱ ᱟᱹᱠᱷᱨᱤᱧ ᱠᱮᱜᱼᱟ, ᱱᱤᱛᱚᱜ ᱫᱚ ᱱᱚᱣᱟ 50 ᱴᱟᱠᱟ ᱪᱟᱹᱞᱩ ᱟᱠᱟᱱᱟ᱾ ᱱᱚᱜᱼᱚ ᱱᱟ ᱢᱤᱫᱴᱤᱡ ᱱᱚᱣᱟ ᱨᱮᱱᱟᱜ ᱴᱷᱤᱠ ᱵᱮᱲᱟ ᱚᱠᱟ ᱞᱮᱠᱟᱱ ᱵᱮᱲᱟ ᱠᱚᱨᱮ ᱪᱚ, ᱚᱱᱮ ᱚᱱᱟ ᱦᱩᱭᱩᱜ ᱠᱟᱱᱟ ᱚᱥᱩᱵᱤᱫᱷᱟ᱾ ᱟᱨ ᱱᱟᱛᱮ ᱨᱮᱠᱤᱱ ᱪᱟᱥ ᱟᱠᱟᱫ ᱟᱹᱞᱩ ᱦᱚᱸ᱾ ଆଳୁ ବି ତୁମର ନି? ଓହୋ, କେତେ ଲାଗିଛି ଆଳୁଟା? ᱚ, ᱱᱮᱜᱼᱮ ᱤᱱᱟᱹᱜ ᱨᱮ ᱵᱟᱨ ᱵᱚᱥᱛᱟ ᱟᱹᱞᱩ ᱠᱤᱱ ᱞᱟᱜᱟᱣ ᱟᱠᱟᱫ ᱱᱚᱜᱼᱚᱭ ᱛᱟᱨᱟ᱾ ᱱᱮᱜᱼᱮ ᱱᱮᱰᱮ ᱱᱤᱱᱟᱹᱜ ᱟᱹᱰᱤ ᱥᱮᱬᱟ ᱫᱚ ᱵᱟᱝᱟ, ᱦᱩᱰᱤᱧ ᱦᱩᱰᱤᱧ ᱜᱮ᱾ ᱱᱮᱜᱼᱮ ᱱᱮᱰᱮ ᱮᱱᱮ ᱧᱮᱞᱚᱜ ᱠᱟᱱᱟ, ᱤᱱᱟᱹᱜ ᱨᱮ ᱵᱟᱨ ᱵᱚᱥᱛᱟ ᱠᱤᱱ ᱞᱟᱜᱟᱣ ᱟᱠᱟᱜᱼᱟ᱾ ᱱᱚᱜᱼᱚ ᱱᱚᱝᱠᱟ ᱟᱨᱦᱚᱸ ᱟᱥᱤ ᱵᱤᱴᱤ ᱠᱮ ᱦᱟᱭ ᱦᱮᱞᱳ ᱠᱚᱨ ᱫᱮ᱾ ᱮᱠᱞᱟ ᱫᱚ ᱵᱟᱹᱞᱤᱧ ᱦᱮᱡ ᱟᱠᱟᱱ, ᱵᱟᱹᱵᱩ ᱦᱚᱸ ᱦᱮᱡ ᱟᱠᱟᱱ ᱜᱮᱭᱟᱭ᱾ ᱩᱱᱤ ᱦᱚᱸ ᱛᱟᱹᱞᱤᱧ ᱟᱯᱟ ᱦᱚᱯᱚᱱ ᱠᱟᱛᱮ ᱨᱮᱦᱚᱸ ᱫᱟᱬᱟ ᱫᱚ ᱱᱟᱦᱟᱜ ᱟᱹᱞᱤᱧ ᱜᱮᱞᱤᱧ ᱫᱟᱬᱟᱱᱟ᱾ ᱱᱚᱰᱮ ᱚᱠᱚᱭ ᱡᱚᱴᱟᱣ ᱢᱮᱱᱟᱭ ᱥᱮ ᱱᱟᱦᱟᱜ, ᱟᱡ ᱦᱚᱸ ᱡᱚᱴᱟᱣ ᱵᱟᱹᱱᱩᱜ ᱠᱚᱣᱟ, ᱟᱹᱞᱤᱧ ᱦᱚᱸ ᱡᱚᱴᱟᱣ ᱵᱟᱹᱱᱩᱜ ᱠᱚᱣᱟ, ᱟᱹᱞᱤᱧ ᱜᱮᱞᱤᱧ ᱫᱟᱬᱟᱱᱟ᱾ ᱴᱷᱤᱠ ᱜᱮ, ᱡᱚᱦᱟᱨ ᱜᱚᱰ ᱫᱮ᱾ ᱡᱟᱦᱟᱸᱭ ᱜᱮ ᱛᱷᱟᱱᱟ ᱠᱚ᱾ ᱦᱚᱸ᱾ ᱟᱨ ᱱᱚᱜᱼᱚ ᱱᱚᱝᱠᱟ ᱛᱮᱦᱮᱧᱟᱜ ᱫᱚ ᱱᱚᱣᱟ ᱫᱚ ᱟᱫᱟ ᱟᱨ ᱟᱹᱞᱩ ᱪᱟᱥ ᱱᱚᱣᱟ ᱫᱚ᱾ ᱟᱨᱦᱚᱸ ᱚᱱᱮ ᱵᱷᱤᱛᱨᱤ ᱥᱮᱱ ᱦᱚᱸ ᱪᱟᱞᱟᱜ ᱞᱤᱧ ᱢᱮᱱ ᱞᱮᱫᱼᱟ, ᱛᱚ ᱠᱟᱹᱴᱤᱡ ᱥᱮᱬᱟ ᱫᱷᱟᱨᱟ ᱡᱟᱭᱜᱟ ᱨᱮᱱᱟᱜ ᱟᱫᱟ ᱢᱮᱱᱟᱜᱼᱟ᱾ ᱚᱱᱛᱮ ᱠᱷᱚᱱᱟᱜ ᱱᱟᱦᱟᱜ ᱚᱠᱟ ᱡᱚᱠᱷᱚᱱ ᱞᱤᱧ ᱥᱮᱱᱚᱜᱼᱟ, ᱩᱱ ᱡᱚᱠᱷᱚᱱ ᱱᱟᱦᱟᱜ ᱚᱱᱟ ᱵᱷᱤᱰᱤᱭᱳ ᱞᱤᱧ ᱠᱚᱨᱟᱣᱟ, ᱚᱱᱟ ᱟᱫᱟ ᱨᱮᱱᱟᱜ᱾ ᱱᱚᱜᱼᱚ ᱱᱚᱝᱠᱟ᱾ ᱦᱳᱭ᱾ ᱟᱫᱟ ᱨᱮᱱᱟᱜ ᱟᱨᱦᱚᱸ ᱱᱚᱛᱮ ᱟᱹᱰᱤ ᱜᱟᱱ ᱵᱟᱦᱟᱜᱼᱟ, ᱪᱮᱫ ᱠᱚ ᱚᱱᱟ ᱠᱚ ᱞᱟᱹᱭ ᱱᱟᱦᱟᱜ ᱵᱟᱹᱞᱤᱧ ᱫᱟᱲᱮᱭᱟᱜ ᱠᱟᱱᱟ, ᱦᱟᱯᱮ ᱟᱹᱞᱤᱧ ᱵᱟᱹᱞᱤᱧ ᱴᱷᱤᱠᱟᱹ ᱟᱠᱟᱫᱼᱟ, ᱚᱱᱟ ᱞᱤᱧ ᱦᱤᱲᱤᱧ ᱟᱠᱟᱫᱼᱟ᱾ ᱚᱱᱟ ᱠᱚᱨᱮᱱᱟᱜ ᱱᱟᱦᱟᱜ ᱪᱟᱥ ᱱᱚᱛᱮ ᱪᱮᱫ ᱞᱮᱠᱟ ᱠᱚ ᱪᱟᱥᱟ ᱟᱨ ᱟᱵᱚ ᱥᱮᱱ ᱪᱮᱫ ᱞᱮᱠᱟ ᱪᱟᱥ ᱱᱟᱦᱟᱜ ᱧᱮᱞᱛᱮ ᱵᱟᱨ ᱢᱚᱡᱟ ᱱᱤᱭᱟᱹ, ᱚᱱᱟ ᱠᱚ ᱱᱟᱦᱟᱜ ᱞᱤᱧ ᱫᱮᱠᱷᱟᱣ ᱧᱚᱜ ᱟᱯᱮᱭᱟ᱾ ᱦᱳᱭ, ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱢᱟ ᱛᱚᱵᱮ ᱡᱚᱦᱟᱨ ᱜᱮ ᱥᱟᱱᱟᱢ ᱠᱚ᱾